ᱛᱮᱦᱮᱧ ᱫᱚ ᱯᱟᱹᱨᱥᱤ ᱚᱯᱟᱛ ᱯᱩᱛᱷᱤ ᱠᱷᱚᱱ ᱟᱨ ᱢᱤᱫ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱚᱲᱮ ᱪᱮᱬᱮ ᱟᱨ ᱡᱤᱣᱤ ᱡᱟᱱᱣᱟ ᱠᱚᱣᱟᱜ ᱨᱟᱹᱲ᱾ ᱱᱚᱣᱟ ᱯᱟᱹᱨᱥᱤ ᱚᱯᱟᱛ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱮᱰᱩᱠᱮᱥᱚᱱ ᱥᱤᱞᱟᱵᱚᱥ ᱨᱮᱦᱚᱸ ᱢᱮᱱᱟᱜᱼᱟ᱾ ᱚᱱᱟ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚᱣᱟ ᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱯᱟᱹᱨᱥᱤ ᱚᱯᱟᱛ ᱠᱷᱚᱱ ᱚᱲᱮ ᱪᱮᱬᱮ ᱟᱨ ᱡᱤᱣᱤ ᱡᱟᱱᱣᱟ ᱠᱚᱣᱟᱜ ᱨᱟᱹᱲ᱾ ᱥᱩᱢᱤ ᱫᱚ ᱢᱤᱫ ᱦᱩᱰᱤᱧ ᱥᱟᱺᱦᱤᱡ ᱠᱩᱲᱤ ᱜᱤᱫᱽᱨᱟᱹ᱾ ᱩᱱᱤ ᱫᱚ ᱟᱡ ᱡᱤᱭᱟᱹᱛ ᱵᱩᱰᱷᱤ ᱥᱟᱶ ᱟᱹᱰᱤ ᱮ ᱞᱟᱛᱟᱦᱟ ᱟᱨ ᱦᱟᱱᱟ ᱱᱟᱣᱟ ᱟᱹᱰᱤ ᱞᱮᱠᱟᱱ ᱠᱟᱛᱷᱟᱭ ᱠᱩᱞᱤᱭᱮᱭᱟ᱾ ᱡᱤᱭᱟᱹᱛ ᱵᱩᱰᱷᱤ ᱫᱚ ᱛᱩᱭᱩ ᱛᱟᱹᱨᱩᱵ ᱠᱚ ᱨᱮᱭᱟᱜ ᱜᱟᱢ ᱠᱚᱭ ᱞᱟᱹᱭ ᱟᱭᱟ, ᱚᱱᱠᱟᱛᱮᱭ ᱵᱷᱩᱞᱟᱹᱣ ᱠᱟᱭᱟ᱾ ᱢᱤᱫ ᱫᱤᱱ ᱩᱱᱠᱤᱱ ᱟᱠᱚ ᱨᱟᱪᱟᱨᱮ ᱦᱩᱲᱩ ᱠᱤᱱ ᱛᱟᱥᱮ ᱟᱠᱟᱫ ᱛᱟᱦᱮᱸᱭᱟ ᱟᱨ ᱠᱤᱱ ᱦᱚᱨᱦᱚ ᱟᱠᱟᱫ ᱛᱟᱦᱮᱸᱭᱟ᱾ ᱡᱤᱭᱟᱹᱛ ᱵᱩᱰᱷᱤ ᱥᱩᱢᱤ ᱛᱮᱡ ᱠᱟᱹᱦᱩ ᱠᱩᱲᱤᱫ ᱨᱮᱭᱟᱜ ᱢᱤᱫ ᱜᱟᱢᱮ ᱞᱟᱹᱭ ᱟᱫᱮᱭᱟ᱾ ᱥᱩᱢᱤ ᱫᱚ ᱟᱫᱚᱭ ᱢᱮᱱ ᱜᱚᱫ ᱠᱮᱫᱼᱟ, "ᱮᱛᱮ ᱡᱤᱭᱟᱹ, ᱟᱫᱚ ᱚᱲᱮ ᱪᱮᱬᱮ ᱠᱚᱦᱚᱸ ᱠᱚ ᱨᱚᱲ ᱜᱮᱭᱟ?" ᱡᱤᱭᱟᱹᱛ ᱵᱩᱰᱷᱤᱭ ᱢᱮᱱ ᱜᱚᱫ ᱠᱮᱫᱼᱟ, "ᱨᱚᱲ ᱜᱮᱭᱟ ᱠᱚ, ᱟᱫᱚ ᱟᱵᱚ ᱞᱮᱠᱟ ᱫᱚ ᱵᱟᱝᱟ, ᱟᱠᱚ ᱞᱮᱠᱟ ᱠᱚ ᱨᱚᱲᱟ᱾ ᱟᱵᱚ ᱫᱚ ᱨᱟᱹᱲ ᱵᱚ ᱢᱮᱛᱟᱜ ᱛᱟᱠᱚᱣᱟ᱾" ᱥᱩᱢᱤᱭᱮ ᱢᱮᱱ ᱜᱚᱫ ᱠᱮᱫᱼᱟ, "ᱟᱢ ᱫᱚᱢ ᱵᱩᱡᱷᱟᱹᱣ ᱜᱮᱭᱟ ᱪᱮ?" ᱡᱤᱭᱟᱹ ᱵᱩᱰᱷᱤᱭ ᱢᱮᱱ ᱜᱚᱫ ᱠᱮᱫᱼᱟ, "ᱵᱟᱝ ᱜᱮ, ᱟᱠᱚ ᱟᱠᱚ ᱫᱚᱠᱚ ᱵᱩᱯᱩᱡᱷᱟᱹᱣ ᱜᱮᱭᱟ᱾ ᱦᱟᱯᱮ ᱱᱟᱦᱟᱜ, ᱥᱤᱢ ᱮᱸᱜᱟᱭ ᱦᱤᱡᱩᱜ ᱠᱟᱱᱟ, ᱦᱩᱲᱩᱭ ᱥᱮᱴᱮᱨ ᱞᱮᱠᱷᱟᱱ ᱱᱟᱦᱟᱜ ᱦᱚᱯᱚᱱ ᱠᱚᱭ ᱦᱚᱦᱚ ᱟᱠᱚᱣᱟ᱾" ᱟᱫᱚ ᱠᱤᱱ ᱫᱩᱲᱩᱵ ᱛᱷᱤᱨ ᱟᱠᱟᱱᱟ᱾ ᱥᱤᱢ ᱮᱸᱜᱟ ᱦᱩᱲᱩ ᱴᱷᱮᱱᱮ ᱥᱮᱴᱮᱨ ᱜᱚᱫ ᱮᱱᱟ, ᱟᱫᱚᱭ ᱠᱚᱫ ᱠᱚᱫ ᱜᱚᱫ ᱠᱮᱫᱼᱟ᱾ ᱥᱤᱢ ᱦᱚᱯᱚᱱ ᱠᱚ ᱮᱸᱜᱟ ᱴᱷᱮᱱ ᱠᱚ ᱫᱟᱹᱲ ᱥᱩᱨ ᱜᱚᱫ ᱮᱱᱟ, ᱟᱫᱚ ᱦᱩᱲᱩ ᱛᱚᱵᱟᱜ ᱠᱚ ᱪᱷᱩᱴᱟᱹᱣ ᱮᱱᱟ᱾ ᱥᱩᱢᱤᱭ ᱧᱮᱞ ᱛᱷᱤᱨ ᱟᱠᱟᱫ ᱠᱚᱣᱟ᱾ ᱟᱨ ᱚᱱᱟ ᱛᱟᱠᱨᱮ ᱥᱤᱢ ᱮᱸᱜᱟ ᱫᱚ ᱟᱹᱰᱤ ᱪᱚᱴ ᱨᱮ ᱢᱤᱫᱴᱟᱹᱝ ᱠᱩᱲᱤᱫ ᱮ ᱧᱮᱞ ᱧᱟᱢ ᱠᱮᱫᱮᱭᱟ᱾ ᱥᱚᱸᱜᱮᱭ ᱪᱚᱨ ᱜᱚᱫ ᱠᱮᱫᱼᱟ᱾ ᱠᱷᱟᱱ ᱜᱮ ᱦᱚᱯᱚᱱ ᱠᱚ ᱡᱷᱟᱹᱱᱴᱤ ᱞᱟᱛᱟᱨ ᱛᱮᱠᱚ ᱧᱤᱨ ᱜᱚᱫ ᱮᱱᱟ ᱟᱨ ᱠᱚ ᱥᱚᱞᱜᱟᱫ ᱦᱟᱹᱯᱤᱭᱮᱱᱟ᱾ ᱡᱤᱭᱟᱹᱛ ᱵᱩᱰᱷᱤ ᱢᱮᱱ ᱜᱚᱫ ᱠᱮᱫᱼᱟ, "ᱧᱮᱞ ᱠᱮᱫ ᱠᱚᱣᱟᱢ? ᱠᱩᱲᱤᱫ ᱧᱮᱞᱛᱮ ᱦᱚᱯᱚᱱ ᱠᱚᱭ ᱞᱟᱹᱭ ᱜᱚᱫᱟᱫ ᱠᱚᱣᱟ, ᱪᱚᱨ ᱢᱮᱱᱛᱮ ᱦᱚᱯᱚᱱ ᱠᱚ ᱪᱩᱠᱩ ᱵᱟᱲᱟ ᱜᱚᱫ ᱮᱱᱟ᱾" ᱥᱩᱢᱤᱭᱮ ᱢᱮᱱ ᱜᱚᱫ ᱠᱮᱫᱼᱟ, "ᱦᱚᱸᱜᱼᱚ, ᱟᱹᱰᱤ ᱴᱷᱤᱠ᱾" ᱡᱤᱭᱟᱹᱛ ᱵᱩᱰᱷᱤ ᱢᱮᱱ ᱜᱚᱫ ᱠᱮᱫᱼᱟ, "ᱦᱟᱯᱮ ᱱᱟᱦᱟᱜ ᱟᱨᱦᱚᱸᱢ ᱧᱮᱞ ᱠᱚᱣᱟ᱾" ᱤᱱᱟᱹᱜ ᱛᱮ ᱠᱩᱲᱤᱫ ᱫᱚᱭ ᱯᱟᱨᱚᱢ ᱤᱫᱤᱭᱮᱱᱟ᱾ ᱥᱤᱢ ᱮᱸᱜᱟ ᱫᱚ ᱟᱨᱦᱚᱸᱭ ᱠᱚᱫ ᱠᱚᱫ ᱜᱚᱫ ᱠᱮᱫᱼᱟ᱾ ᱦᱚᱯᱚᱱ ᱠᱚᱦᱚᱸ ᱟᱫᱚ ᱠᱚ ᱫᱟᱹᱲ ᱨᱩᱣᱟᱹᱲ ᱮᱱᱟ ᱟᱡ ᱴᱷᱮᱱ᱾ ᱥᱩᱢᱤᱭᱮ ᱢᱮᱱ ᱠᱮᱜᱼᱟ, ᱦᱚᱸᱜᱼᱚ, ᱠᱚᱫ ᱠᱚᱫ ᱟᱫ ᱠᱚᱣᱟ, ᱡᱚᱛᱚ ᱠᱚ ᱫᱟᱹᱲ ᱦᱮᱡ ᱮᱱᱟ᱾ ᱮ ᱛᱮᱡᱤᱭᱟᱹ, ᱟᱵᱚᱣᱟᱜ ᱨᱚᱲ ᱫᱚᱠᱚ ᱵᱩᱡᱷᱟᱹᱣ ᱜᱮᱭᱟ ᱪᱮ? ᱡᱤᱭᱟᱹᱛ ᱵᱩᱰᱷᱤᱭ ᱢᱮᱱ ᱜᱚᱫ ᱠᱮᱫᱼᱟ, ᱤᱱᱠᱟᱹ ᱫᱚᱠᱚ ᱵᱩᱡᱷᱟᱹᱣ ᱜᱮᱭᱟ᱾ ᱢᱟ ᱱᱟᱦᱟᱜ, ᱛᱤᱛᱤ ᱢᱮᱱᱛᱮ ᱦᱚᱦᱚ ᱟᱠᱚ ᱢᱮ᱾ ᱥᱩᱢᱤ ᱛᱤᱛᱤ ᱛᱤᱛᱤ ᱢᱮᱱᱛᱮᱭ ᱦᱚᱦᱚ ᱠᱮᱫᱼᱟ᱾ ᱥᱤᱢ ᱠᱚ ᱫᱟᱹᱲ ᱦᱮᱡ ᱜᱚᱫ ᱮᱱᱟ᱾ ᱥᱩᱢᱤᱭ ᱢᱮᱱ ᱜᱚᱫ ᱠᱮᱫᱼᱟ, ᱦᱚᱸᱜᱼᱚ, ᱡᱚᱛᱚ ᱠᱚ ᱫᱟᱹᱲ ᱦᱮᱡ ᱮᱱᱟ᱾ ᱵᱩᱡᱷᱟᱹᱣ ᱜᱮᱭᱟ ᱠᱚ ᱟᱹᱰᱤ ᱴᱷᱤᱠ ᱜᱮ᱾ ᱮ ᱛᱮᱡᱤᱭᱟᱹ, ᱜᱷᱟᱲᱣᱟ, ᱯᱟᱨᱣᱟ, ᱠᱟᱹᱦᱩ, ᱠᱤᱥᱱᱤ, ᱠᱚᱸᱜ, ᱠᱩᱲᱤᱫ, ᱡᱚᱛᱚ ᱪᱮᱬᱮ ᱜᱮ ᱱᱚᱝᱠᱟ ᱜᱮᱠᱚ ᱨᱚᱲᱟ ᱪᱮ? ᱡᱤᱭᱟᱹᱛ ᱵᱩᱰᱷᱤᱭ ᱢᱮᱱ ᱠᱮᱫᱼᱟ, ᱨᱚᱲ ᱜᱮᱭᱟ ᱠᱚ᱾ ᱥᱩᱢᱤᱭ ᱢᱮᱱ ᱜᱚᱫ ᱠᱮᱫᱼᱟ, ᱟᱨ ᱱᱩᱠᱩ ᱢᱮᱨᱚᱢ, ᱵᱷᱤᱰᱤ ᱠᱚ, ᱰᱟᱹᱝᱨᱤ ᱠᱟᱰᱟ ᱠᱚ, ᱥᱮᱛᱟ ᱯᱩᱥᱤ ᱠᱚ, ᱛᱩᱭᱩ ᱠᱚ, ᱛᱟᱹᱨᱩᱵ ᱠᱚ, ᱟᱨ ᱡᱟᱦᱟᱱ ᱡᱟᱱᱣᱟ ᱠᱚᱫᱚ ᱠᱚ ᱨᱚᱲᱟ ᱪᱮ ᱵᱟᱝᱟ? ᱡᱤᱭᱟᱹᱛ ᱵᱩᱰᱷᱤᱭ ᱢᱮᱱ ᱜᱚᱫ ᱠᱮᱫᱼᱟ, ᱩᱱᱠᱩ ᱦᱚᱸᱠᱚ ᱨᱚᱲ ᱜᱮᱭᱟ᱾ ᱩᱱᱠᱩᱣᱟᱜ ᱨᱚᱲ ᱫᱚ ᱟᱹᱲᱟᱹᱲ ᱵᱚ ᱢᱮᱛᱟᱜᱼᱟ᱾ ᱥᱩᱢᱤ ᱢᱮᱱ ᱜᱚᱫ ᱠᱮᱫᱼᱟ, ᱮᱛᱮ ᱡᱤᱭᱟᱹ, ᱩᱱᱠᱩᱣᱟᱜ ᱨᱚᱲ ᱦᱚᱸᱢ ᱵᱩᱡᱷᱟᱹᱣ ᱜᱮᱭᱟ? ᱡᱤᱭᱟᱹᱛ ᱵᱩᱰᱷᱤᱭ ᱢᱮᱱ ᱜᱚᱫ ᱠᱮᱫᱼᱟ, ᱚᱱᱠᱟ ᱫᱚ ᱵᱟᱭ ᱵᱩᱡᱷᱟᱹᱣ ᱴᱷᱤᱠᱟᱹᱜᱼᱟ᱾ ᱰᱟᱹᱝᱨᱤ ᱠᱟᱰᱟ ᱠᱚᱣᱟᱜ ᱫᱚ ᱵᱩᱡᱷᱟᱹᱜᱼᱟ, ᱨᱟᱹᱥᱠᱟᱹᱜ ᱟᱠᱚ, ᱮᱫᱽᱨᱮᱜ ᱟᱠᱚ, ᱨᱮᱸᱜᱮᱡ ᱠᱚᱣᱟ, ᱟᱯᱟᱫ ᱟᱠᱚ, ᱚᱱᱟ ᱠᱚ ᱨᱮᱭᱟᱜ ᱟᱹᱲᱟᱹᱲ ᱠᱚ ᱛᱟᱠᱚ ᱫᱚ ᱴᱷᱤᱠᱟᱹᱜ ᱜᱮᱭᱟ᱾ ᱥᱩᱢᱤ ᱢᱮᱱ ᱜᱚᱫ ᱠᱮᱫᱼᱟ, ᱟᱨ ᱩᱱᱠᱩ ᱡᱟᱱᱣᱟ ᱠᱚ ᱟᱵᱚᱣᱟᱜ ᱨᱚᱲ ᱠᱚ ᱵᱩᱡᱷᱟᱹᱣ ᱠᱮᱭᱟ ᱪᱮ? ᱡᱤᱭᱟᱹᱛ ᱵᱩᱰᱷᱤ ᱢᱮᱱ ᱜᱚᱫ ᱠᱮᱫᱼᱟ, ᱵᱩᱡᱷᱟᱹᱣ ᱜᱮᱭᱟ ᱠᱚ᱾ ᱚᱱᱟᱛᱮ ᱰᱟᱹᱝᱨᱤ, ᱠᱟᱰᱟ, ᱢᱮᱨᱚᱢ, ᱵᱷᱤᱰᱤ ᱠᱚ ᱨᱩᱦᱮᱫ ᱞᱮᱠᱚ ᱠᱷᱟᱱ ᱠᱚ ᱵᱚᱛᱚᱨᱚᱜ ᱜᱮᱭᱟ᱾ ᱥᱩᱢᱤ ᱢᱮᱱ ᱜᱚᱫ ᱠᱮᱫᱼᱟ, ᱦᱚᱸᱜᱼᱚ, ᱚᱱᱟ ᱛᱮᱜᱮ ᱦᱤᱧ ᱢᱮᱛᱟ ᱠᱚ ᱠᱷᱟᱱ ᱫᱚᱠᱚ ᱛᱤᱸᱜᱩ ᱜᱚᱫᱚᱜᱼᱟ ᱟᱨ ᱦᱮᱨ ᱢᱮᱛᱟ ᱠᱚ ᱠᱷᱟᱱ ᱫᱚᱠᱚ ᱞᱟᱲᱟᱣ ᱜᱚᱫᱚᱜᱼᱟ᱾ ᱟᱫᱚ ᱡᱤᱭᱟᱹ, ᱰᱟᱹᱝᱨᱤ, ᱠᱟᱰᱟ, ᱢᱮᱨᱚᱢ, ᱵᱷᱤᱰᱤ, ᱛᱩᱭᱩ, ᱛᱟᱹᱨᱩᱵ, ᱥᱤᱢ, ᱥᱩᱠᱨᱤ, ᱪᱩᱴᱩ, ᱥᱟᱨᱜᱟ ᱠᱚᱫᱚ ᱦᱟᱹᱱᱤ ᱱᱟᱹᱭᱟᱜ ᱨᱚᱲ ᱫᱚᱠᱚ ᱵᱩᱡᱷᱟᱹᱣ ᱜᱮᱭᱟ ᱪᱮ? ᱡᱤᱭᱟᱹᱛ ᱵᱩᱰᱷᱤ ᱢᱮᱱ ᱠᱮᱜᱼᱟ, ᱵᱩᱯᱩᱡᱷᱟᱹᱣ ᱜᱮᱭᱟ ᱠᱚ᱾ ᱟᱵᱚ ᱢᱟᱱᱣᱟ ᱦᱚᱯᱚᱱ ᱠᱚᱦᱚᱸ ᱟᱹᱰᱤ ᱞᱮᱠᱟ ᱵᱚ ᱨᱚᱲᱟ᱾ ᱟᱵᱚ ᱫᱚ ᱟᱵᱚ ᱨᱚᱲ ᱛᱮ, ᱚᱠᱚᱭ ᱠᱚᱫᱚ ᱦᱤᱱᱫᱤ ᱛᱮ, ᱚᱠᱚᱭ ᱠᱚᱫᱚ ᱵᱟᱝᱞᱟ ᱛᱮ, ᱚᱠᱚᱭ ᱠᱚᱫᱚ ᱩᱲᱤᱭᱟᱹ ᱛᱮᱠᱚ ᱨᱚᱲᱟ᱾ ᱮᱱᱦᱚᱸ ᱡᱚᱛᱚ ᱜᱮ ᱦᱟᱱᱟ ᱱᱟᱣᱟ ᱨᱚᱲ ᱵᱚ ᱵᱩᱯᱩᱡᱷᱟᱹᱣ ᱜᱮᱭᱟ᱾ ᱩᱱᱠᱩ ᱦᱚᱸ ᱱᱟᱥᱮ ᱫᱚᱠᱚ ᱵᱩᱡᱷᱟᱹᱣ ᱠᱟᱱ ᱜᱮᱭᱟ᱾ ᱟᱯᱚᱱ ᱨᱚᱲ ᱜᱮ ᱵᱷᱟᱹᱜᱤ ᱞᱮᱠᱟ ᱥᱮᱬᱟ ᱞᱮᱠᱷᱟᱱ ᱮᱴᱟᱜ ᱨᱚᱲ ᱦᱚᱸ ᱵᱩᱡᱽ ᱧᱟᱢᱚᱜ ᱜᱮᱭᱟ ᱟᱨ ᱪᱮᱫ ᱦᱚᱸ ᱪᱮᱫ ᱜᱚᱫᱚᱜ ᱜᱮᱭᱟ᱾ ᱥᱩᱢᱤ ᱢᱮᱱ ᱜᱚᱫ ᱠᱮᱜᱼᱟ, ᱦᱮᱸ, ᱮᱱᱠᱷᱟᱱ ᱩᱱᱠᱩ ᱦᱚᱸ ᱟᱠᱚᱣᱟᱜ ᱨᱚᱲ ᱠᱚᱫᱚ ᱠᱚ ᱵᱩᱯᱩᱡᱟᱹᱣ ᱠᱟᱱ ᱜᱮᱭᱟ᱾ ᱚᱱᱟᱛᱮ ᱩᱱᱠᱩᱣᱟᱜ ᱜᱟᱢ ᱠᱟᱹᱦᱱᱤ ᱚᱱᱠᱟ ᱠᱚ ᱞᱟᱹᱭᱟ᱾ ᱢᱟ ᱟᱨᱦᱚᱸ ᱩᱱᱠᱩᱣᱟᱜ ᱜᱟᱢ ᱠᱚ ᱠᱟᱹᱦᱱᱤ ᱠᱚ ᱞᱟᱹᱭᱟᱹᱧ ᱢᱮ᱾ ᱛᱮᱦᱮᱧ ᱠᱷᱚᱱ ᱫᱚ ᱟᱵᱚᱣᱟᱜ ᱨᱚᱲ ᱠᱚᱦᱚᱸ ᱵᱷᱟᱹᱜᱤ ᱞᱮᱠᱟᱧ ᱪᱮᱫᱟ᱾ ᱱᱚᱣᱟ ᱥᱟᱛᱟᱢ ᱚᱲᱮ ᱪᱮᱬᱮ ᱟᱨ ᱡᱤᱣᱤ ᱡᱟᱱᱣᱟ ᱠᱚᱣᱟᱜ ᱨᱟᱹᱲ ᱱᱚᱰᱮ ᱜᱮ ᱢᱩᱪᱟᱹᱫ ᱮᱱᱟ᱾ ᱱᱚᱣᱟ ᱫᱚ ᱯᱟᱲᱦᱟᱣ ᱛᱮᱜᱮ ᱟᱹᱰᱤ ᱵᱷᱟᱹᱜᱤ ᱞᱮᱠᱟ ᱵᱩᱡᱷᱟᱹᱜ ᱠᱟᱱ ᱜᱮᱭᱟ, ᱚᱱᱟᱛᱮ ᱱᱚᱣᱟ ᱠᱚᱨᱮᱱᱟᱜ ᱢᱮᱱᱮᱛ ᱫᱚ ᱵᱟᱹᱲᱛᱤ ᱫᱚ ᱵᱟᱹᱧ ᱞᱟᱹᱭ ᱟᱯᱮ ᱠᱟᱱᱟ᱾ ᱱᱚᱰᱮ ᱡᱟᱦᱟᱸ ᱡᱤᱭᱟᱹᱛ ᱵᱩᱰᱷᱤ ᱚᱞ ᱟᱠᱟᱱᱟ, ᱡᱤᱭᱟᱹᱛ ᱵᱩᱰᱷᱤ ᱢᱮᱱᱮᱛ ᱫᱚ ᱜᱚᱲᱚᱢ ᱵᱩᱰᱷᱤ, ᱜᱚᱲᱚᱢ ᱵᱩᱰᱷᱤ ᱜᱮ ᱱᱟᱜ ᱱᱚᱰᱮ ᱫᱚ ᱡᱤᱭᱟᱹᱛ ᱵᱩᱰᱷᱤ ᱢᱮᱱᱛᱮ ᱚᱞ ᱥᱚᱫᱚᱨ ᱟᱠᱟᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱫᱟᱨᱟᱭ ᱫᱤᱱ ᱨᱮ ᱮᱴᱟᱜ ᱥᱟᱛᱟᱢ ᱠᱚᱵᱚᱱ ᱧᱮᱞᱟ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾